ᱞᱚᱲᱚ, ᱢᱤᱛᱟᱹᱧᱟ ᱠᱚ ᱞᱚᱲᱚ ᱵᱷᱟᱜᱟᱛ, ᱪᱟᱵᱟᱭ ᱛᱟᱠᱚᱣᱟᱹᱧ ᱥᱟᱱᱟᱢ ᱴᱷᱤᱠᱤ ᱦᱳᱲᱳ᱾ ᱞᱚᱲᱚ ᱵᱷᱟᱜᱟᱛ, ᱱᱩᱭ ᱟᱹᱜᱩ ᱠᱮᱫᱮ ᱤᱧ ᱵᱟᱹᱦᱩ᱾ ᱞᱚᱲᱚ ᱵᱷᱟᱜᱟᱛ᱾ ᱳᱢ ᱥᱟᱱᱛᱤ, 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 ᱥᱟᱱᱛᱤ᱾ ᱥᱟᱱᱛᱤ ᱫᱚ ᱵᱟᱝ ᱠᱟᱱᱟᱭ, ᱯᱤᱝᱠᱤ ᱠᱟᱱᱟᱭ ᱭᱟ ᱞᱚᱲᱚ᱾ ᱟᱪᱪᱷᱟ, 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 ᱯᱤᱝᱠᱤ ᱠᱟᱱᱟᱭ᱾ ᱴᱷᱤᱠ ᱜᱮᱭᱟ, ᱢᱟ, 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 ᱫᱩᱲᱩᱵ ᱢᱮ, ᱫᱩᱲᱩᱵ᱾ ᱟᱪᱪᱷᱟ, ᱧᱤᱫᱟᱹᱢ ᱡᱟᱹᱯᱤᱫ ᱠᱟᱜ ᱠᱟᱱ ᱛᱟᱦᱮᱱᱟ, ᱟᱢ ᱢᱟᱨᱟᱝᱵᱟ ᱨᱮ ᱠᱚᱲᱟᱢ ᱧᱮᱞ ᱧᱟᱢᱮ ᱠᱟᱱ ᱛᱟᱦᱮᱱ ᱜᱮᱭᱟ ᱥᱮ ᱵᱟᱝ? ᱦᱮᱸ, ᱧᱮᱞᱮ ᱠᱟᱱ ᱛᱟᱦᱮᱸ ᱜᱮ, ᱛᱤ ᱠᱚ ᱮᱯᱮᱞ ᱵᱟᱲᱟᱭᱮᱫ ᱛᱟᱦᱮᱱᱟ᱾ ᱧᱮᱞ ᱠᱮᱫᱟᱢ, ᱩᱱᱤ ᱠᱟᱱ ᱜᱮᱭᱟᱭ ᱮᱠᱫᱚᱢ᱾ ᱞᱚᱲᱚ ᱵᱷᱟᱜᱟᱛ, ᱟᱢ ᱠᱟᱹᱴᱤᱡ ᱞᱟᱹᱭ ᱢᱮᱥᱮ ᱚᱠᱚᱭ ᱠᱟᱱᱟᱭ? ᱱᱤᱛ ᱜᱮ ᱴᱟᱸᱜᱟ ᱛᱮ᱾ ᱱᱚᱜᱼᱚᱭ ᱮᱱᱟᱝ, ᱧᱮᱞ ᱠᱮᱫᱟᱢ? ᱚᱱᱟ ᱠᱷᱟᱹᱛᱤᱨ ᱛᱮᱜᱮ ᱤᱧ ᱵᱟᱹᱧ ᱞᱟᱹᱭ ᱮᱫᱟ᱾ ᱟᱜᱟᱨᱤᱧ ᱞᱟᱹᱭ ᱠᱷᱟᱡ ᱵᱟᱝ, ᱴᱮᱸᱜᱚᱡ, ᱪᱷᱩᱨᱤ, ᱵᱤᱱᱴᱷᱤ ᱥᱟᱱᱟᱢᱟᱜ ᱪᱟᱞᱟᱜ ᱫᱷᱩᱨᱟᱹᱜᱼᱟ᱾ ᱵᱟᱝᱟ, ᱵᱟᱝ ᱵᱷᱟᱜᱟᱛ ᱡᱤ, ᱤᱧ ᱫᱚ ᱛᱟᱯᱟᱢ ᱛᱮᱫᱚ ᱪᱮᱫ ᱤᱧ ᱫᱟᱲᱮᱭᱟᱜᱼᱟ? ᱟᱢᱮᱢ ᱫᱟᱲᱮᱭᱟᱜᱼᱟ? ᱵᱟᱹᱧ ᱫᱟᱲᱮᱭᱟᱜᱼᱟ᱾ ᱩᱱᱠᱩ ᱥᱚᱸᱜᱮᱢ ᱫᱟᱲᱮᱭᱟᱜᱼᱟ? ᱵᱟᱹᱧ ᱫᱟᱲᱮᱭᱟᱜᱼᱟ ᱤᱧ ᱦᱚᱸ᱾ ᱵᱮᱥᱚᱜ ᱨᱮᱭᱟᱜ ᱨᱟᱥᱛᱟ ᱞᱟᱹᱭ ᱟᱹᱞᱤᱧ ᱢᱮ, ᱟᱹᱞᱤᱧ ᱫᱚ ᱩᱱᱠᱩ ᱥᱚᱸᱜᱮ ᱫᱚ ᱵᱟᱹᱞᱤᱧ ᱛᱟᱯᱟᱢᱟ᱾ ᱞᱟᱹᱭᱟᱢ ᱠᱟᱹᱱᱟᱹᱧ ᱮᱸᱰᱮ ᱠᱷᱟᱡ, ᱦᱚᱲᱚ ᱱᱚᱛᱮ ᱢᱮ᱾ ᱱᱚᱜᱼᱚᱭ ᱪᱚ, ᱱᱚᱣᱟ ᱨᱮ ᱵᱟᱨᱭᱟ ᱨᱟᱥᱛᱟ ᱜᱮ ᱧᱮᱞᱚᱜ ᱠᱟᱱᱟ ᱵᱮᱥᱚᱜ ᱞᱟᱹᱜᱤᱫ ᱫᱚ᱾ ᱞᱚᱲᱚ ᱵᱷᱟᱜᱟᱛ, ᱤᱧ ᱫᱚ ᱵᱟᱱᱟᱨ ᱨᱟᱥᱛᱟ ᱞᱟᱹᱭᱟᱹᱧ ᱢᱮ, ᱚᱠᱟ ᱠᱤᱱ ᱠᱟᱱᱟ? ᱮᱠ ᱛᱚ ᱩᱱᱤᱭᱟᱜ ᱡᱟᱸᱜᱟ ᱡᱚᱴᱮᱫ ᱢᱮ, ᱟᱨ ᱠᱷᱟᱡ ᱟᱢ ᱵᱟᱹᱦᱩ ᱫᱚ ᱤᱠᱟᱹ ᱠᱟᱭ ᱢᱮ᱾ ᱪᱤᱠᱟᱹᱛᱤᱧ ᱤᱠᱟᱹᱭᱮᱭᱟ? ᱚᱠᱚᱭ ᱠᱟᱱᱟᱭ ᱩᱱᱤᱭᱟᱜ ᱡᱟᱸᱜᱟ ᱜᱤᱧ ᱡᱚᱴᱮᱫ ᱛᱟᱭᱟ? ᱞᱟᱹᱭ ᱛᱚ ᱞᱟᱹᱭᱟᱹᱧ ᱢᱮ ᱞᱚᱲᱚ ᱵᱷᱟᱜᱟᱛ, ᱚᱠᱚᱭ ᱠᱟᱱᱟᱭ ᱡᱟᱸᱜᱟᱧ ᱡᱚᱴᱮᱫ ᱛᱟᱭᱟ? ᱦᱟᱹᱱᱤ ᱫᱚᱭᱟ ᱵᱚᱠᱟ, ᱦᱟᱹᱱᱤ᱾ ᱡᱤᱠᱤ ᱵᱟᱲᱟᱭ ᱠᱷᱟᱱᱮ ᱵᱟᱢ ᱧᱮᱞᱮ ᱠᱟᱱᱟ, ᱩᱱᱤᱭᱟᱜ ᱡᱟᱸᱜᱟ ᱡᱚᱴᱮᱫ ᱛᱟᱭ ᱢᱮ ᱫᱚ᱾ ᱤᱧᱤᱧ ᱵᱟᱲᱟᱭᱮᱫ ᱛᱟᱦᱮᱱ ᱜᱮᱭᱟ ᱱᱩᱭ ᱠᱟᱱ ᱜᱮᱭᱟᱭ᱾ ᱡᱟᱸᱜᱟᱧ ᱡᱚᱴᱮᱫ ᱟᱹᱜᱩᱭᱮᱫ ᱛᱟᱭᱟ᱾ ᱚᱡᱷᱟ, ᱮ ᱚᱡᱷᱟ, ᱪᱮᱫᱟᱜ ᱞᱟᱹᱜᱤᱫ ᱩᱱᱟᱹᱜ ᱵᱚᱲᱚ ᱵᱚᱡᱷᱟ ᱫᱚᱢ ᱮᱢ ᱠᱟᱣᱫᱤᱧᱟ? ᱢᱟ, ᱟᱢᱟᱜ ᱡᱟᱸᱜᱟᱧ ᱡᱚᱴᱮᱫ ᱮᱫ ᱜᱮᱭᱟ, ᱵᱮᱥ ᱠᱟᱭ ᱢᱮ ᱤᱧ ᱵᱟᱹᱦᱩ ᱫᱚ, ᱵᱮᱥᱮ ᱢᱮ᱾ ᱵᱮᱥᱚᱜ ᱟᱭ ᱥᱮ ᱵᱟᱝ ᱤᱧ ᱵᱟᱹᱦᱩ ᱫᱚ? ᱱᱤᱦᱟᱹᱛ ᱛᱮ ᱵᱮᱥᱚᱜᱼᱟ, ᱫᱩ ᱪᱟᱞᱟᱜ ᱢᱮ᱾ ᱱᱚᱣᱟ ᱢᱤᱢᱤᱫ ᱫᱷᱟᱣ ᱡᱚᱴᱮᱫ ᱟᱵᱮᱱ᱾ ᱮᱦᱮᱸ, ᱮᱦᱮᱸ᱾ ᱞᱮᱸᱜᱟ ᱛᱤ ᱛᱮ, ᱤ ᱟᱹᱨᱩᱵ ᱛᱤ ᱛᱮ, ᱤᱱᱟᱹ ᱫᱚ ᱦᱤᱨᱠᱷᱟᱹᱜᱼᱟ᱾ ᱟᱨ ᱱᱩᱭ ᱡᱮᱢᱚᱱ ᱩᱱᱤᱭᱮ ᱦᱤᱨᱠᱷᱟᱹ ᱟᱨ ᱱᱩᱭ ᱵᱟᱭ ᱧᱮᱞ ᱧᱟᱢ ᱠᱟᱭ ᱢᱟ᱾ ᱦᱮᱸ, ᱢᱤᱢᱤᱫ ᱫᱷᱟᱣ ᱜᱮ᱾ ᱤᱱᱟᱹᱜᱮ, ᱤᱱᱟᱹᱜᱮ᱾ ᱵᱟᱥ, ᱵᱟᱥ, ᱵᱟᱥ᱾